ᱱᱚᱛᱮ ᱨᱮ ᱤᱧ ᱡᱚᱴᱟᱣ ᱧᱮᱞᱮ ᱯᱮ᱾ ᱪᱟᱞᱟᱣ ᱠᱟᱱᱟ ᱟᱞᱨᱮᱰᱤ ᱢᱟᱲᱟᱝ ᱨᱮ ᱟᱡ ᱵᱟᱵᱟ ᱥᱟᱞᱟᱜ᱾ ᱦᱚᱸ, ᱟᱢᱚᱨ ᱯᱟᱠᱷᱩ ᱵᱮᱥ᱾ ᱯᱩᱸᱰ ᱠᱚ ᱢᱟᱹᱜᱽᱨᱤ ᱦᱟᱹᱠᱩ ᱧᱮᱞ ᱫᱟᱲᱮᱭᱟᱠᱚ ᱠᱟᱱᱟ ᱯᱮ ᱢᱟ᱾ ᱧᱮᱞ ᱫᱟᱲᱮᱭᱟᱜ ᱠᱟᱱᱟ ᱯᱮ, ᱟᱨ ᱪᱮᱛᱟᱱ ᱥᱮᱫ ᱰᱟᱦᱟᱨ ᱨᱟᱠᱟᱵ ᱟᱠᱟᱱᱟ, ᱟᱫᱷᱟ ᱜᱮᱞᱮ ᱨᱟᱠᱟᱵ ᱟᱠᱟᱱᱟ ᱦᱟᱸᱜ, ᱟᱨᱦᱚᱸ ᱪᱮᱛᱟᱱ ᱢᱮᱱᱟᱜ ᱜᱮᱭᱟ ᱱᱟᱜ, ᱛᱚ ᱢᱟᱲᱟᱝ ᱥᱮᱫ ᱦᱟᱸᱜ ᱪᱚᱞᱚ ᱪᱟᱞᱟᱜ ᱟᱵᱚ᱾ ᱦᱮᱞᱳ, ᱥᱟᱱᱟᱢ ᱠᱚᱜᱮ ᱡᱚᱦᱟᱨ, ᱟᱨ ᱢᱤᱫ ᱫᱷᱟᱣ ᱟᱹᱞᱤᱧᱟᱜ ᱤᱭᱩᱴᱩᱵᱽ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱜ ᱦᱮᱡ ᱟᱠᱟᱱᱟ ᱟᱞᱮ ᱱᱚᱣᱟ ᱵᱩᱫᱷᱟᱹ ᱯᱟᱨᱠ ᱛᱮ, ᱟᱨ ᱪᱮᱛᱟᱱ ᱨᱟᱠᱟᱵ ᱨᱟᱠᱟᱵ ᱛᱮ ᱞᱟᱸᱜᱟ ᱪᱟᱵᱟᱭᱮᱱᱟ, ᱦᱟᱸᱥ ᱦᱟᱸᱥ ᱦᱚᱧ ᱥᱟᱦᱮᱫᱮᱜᱼᱟ᱾ ᱮᱠᱪᱩᱭᱮᱞᱤ ᱱᱚᱣᱟ ᱫᱚ ᱵᱩᱫᱷᱟᱹ ᱯᱟᱨᱠ ᱨᱮ, ᱢᱟᱱᱮ ᱱᱚᱣᱟ ᱫᱚ ᱱᱟᱣᱟ ᱜᱮᱠᱚ ᱵᱮᱱᱟᱣ ᱟᱠᱟᱫᱼᱟ, ᱱᱚᱣᱟ ᱪᱮᱛᱟᱱ ᱨᱟᱠᱟᱵ ᱥᱤᱲᱤ ᱫᱚ᱾ ᱟᱨ ᱚᱠᱚᱭ ᱠᱚ ᱵᱟᱯᱮ ᱦᱮᱡ ᱟᱠᱟᱱᱟ ᱱᱤᱭᱟᱹ ᱵᱷᱤᱛᱨᱤ ᱨᱮ, ᱱᱚᱣᱟ ᱱᱟᱣᱟ ᱜᱮᱠᱚ ᱵᱮᱱᱟᱣ ᱟᱠᱟᱫᱼᱟ᱾ ᱱᱚᱣᱟ ᱥᱤᱲᱤ ᱪᱮᱛᱟᱱ ᱨᱟᱠᱟᱵ, ᱰᱩᱝᱨᱤ ᱨᱟᱠᱟᱵᱚᱜᱼᱟ ᱱᱚᱣᱟ ᱛᱮᱫᱚ᱾ ᱧᱮᱞ ᱫᱟᱲᱮᱭᱟᱜ ᱠᱟᱱᱟ ᱯᱮ, ᱱᱚᱛᱮ ᱨᱟᱥᱛᱟ ᱢᱮᱱᱟᱜᱼᱟ᱾ ᱱᱚᱝᱠᱟᱛᱮ ᱚᱱᱟ ᱯᱟᱨᱠ ᱠᱷᱚᱱᱟᱜ ᱱᱚᱣᱟ ᱪᱮᱛᱟᱱ ᱥᱮᱫ ᱠᱚ ᱨᱟᱠᱟᱵ ᱟᱠᱟᱫᱼᱟ ᱱᱚᱣᱟ ᱫᱚ᱾ ᱟᱨ ᱟᱹᱰᱤ ᱵᱮᱥ ᱵᱩᱡᱷᱟᱹᱜ ᱠᱟᱱᱟ, ᱦᱟᱣᱟ ᱠᱚ ᱯᱩᱨᱟᱹ ᱱᱚᱛᱮ ᱧᱟᱢᱮᱜᱼᱟ, ᱢᱟᱱᱮ ᱟᱹᱰᱤ ᱪᱮᱛᱟᱱ ᱜᱮᱭᱟ ᱥᱮ ᱱᱚᱣᱟ ᱰᱩᱝᱨᱤ ᱪᱮᱛᱟᱱ ᱨᱮ, ᱛᱚ ᱦᱟᱣᱟ ᱠᱚᱦᱚᱸ ᱟᱹᱰᱤ ᱵᱮᱥ ᱦᱤᱡᱩᱜ ᱠᱟᱱᱟ᱾ ᱟᱨ ᱱᱚᱛᱮ ᱧᱮᱞ ᱯᱮ, ᱟᱨ ᱱᱚᱛᱮ ᱠᱷᱚᱱᱟᱜ ᱟᱞᱮ ᱡᱟᱦᱟᱸ ᱞᱮ ᱛᱟᱦᱮᱱ ᱠᱟᱱᱟ ᱚᱱᱟ ᱵᱤᱞᱰᱤᱝ ᱦᱚᱸ ᱧᱮᱞ ᱧᱟᱢᱚᱜ ᱠᱟᱱᱟ ᱱᱚᱰᱮ ᱪᱮᱛᱟᱱ ᱫᱮᱡ ᱠᱟᱛᱮ᱾ ᱛᱚ ᱧᱮᱞ ᱫᱟᱲᱮᱭᱟᱜ ᱠᱟᱱᱟ ᱯᱮ ᱱᱚᱣᱟ ᱨᱮᱱᱟᱜ ᱮᱨᱤᱭᱟ ᱨᱮᱱᱟᱜ ᱵᱷᱤᱭᱩ ᱧᱮᱞ ᱯᱮ, ᱯᱟᱹᱪᱷᱞᱟᱹ ᱥᱮᱫ ᱞᱮᱠᱟᱛᱤᱧ ᱫᱮᱠᱷᱟᱣ ᱟᱯᱮ ᱠᱟᱱᱟ ᱛᱟᱵᱚ᱾ ᱟᱨ ᱟᱹᱰᱤ ᱵᱮᱥ ᱵᱩᱡᱷᱟᱹᱜ ᱠᱟᱱᱟ ᱛᱮᱦᱮᱧ᱾ ᱟᱨ ᱱᱚᱜᱼᱚᱭ ᱛᱟᱨᱟ ᱱᱟᱦᱟᱜ ᱧᱮᱞ ᱫᱟᱲᱮᱭᱟᱜ ᱠᱟᱱᱟ ᱯᱮ, ᱱᱤᱛᱚᱜ ᱫᱚ ᱨᱟᱥᱛᱟ ᱨᱮ ᱢᱮᱱᱟᱜ ᱞᱮᱭᱟ ᱱᱟᱦᱟᱜ, ᱪᱟᱞᱟᱜ ᱠᱟᱱᱟᱞᱮ ᱵᱩᱫᱷᱚ ᱡᱚᱭᱚᱱᱛᱤ ᱯᱟᱨᱠ᱾ ᱟᱨ ᱱᱚᱜᱼᱚᱭ ᱛᱟᱨᱟ ᱱᱤᱛᱚᱜ ᱫᱚ ᱥᱮᱴᱮᱨ ᱮᱱᱟᱞᱮ, ᱜᱮᱴ ᱱᱟᱦᱟᱜ ᱵᱚᱞᱚᱱ ᱠᱟᱱᱟᱞᱮ ᱱᱚᱰᱮ᱾ ᱟᱨ ᱱᱚᱣᱟ ᱯᱟᱨᱠ ᱫᱚ ᱱᱟᱦᱟᱜ ᱥᱮᱛᱟᱜ 5ᱴᱟ ᱨᱮ ᱠᱷᱩᱞᱟᱹᱜᱼᱟ ᱟᱨ ᱧᱤᱫᱟᱹ 8ᱴᱟ ᱠᱤ 8:30ᱴᱟ ᱨᱮ ᱱᱟᱦᱟᱜ ᱱᱚᱣᱟ ᱫᱚ ᱵᱚᱱᱫ ᱟᱠᱚ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ, ᱱᱚᱰᱮ ᱢᱮᱯ ᱦᱚᱸ ᱢᱮᱱᱟᱜ ᱜᱮᱭᱟ, ᱚᱠᱟ ᱥᱮᱫ ᱚᱠᱟ ᱥᱮᱫ ᱪᱟᱞᱟᱜ ᱨᱮᱱᱟᱜ ᱟᱨ ᱪᱮᱫ ᱪᱮᱫ ᱡᱟᱭᱜᱟ ᱢᱮᱱᱟᱜᱼᱟ, ᱚᱱᱟ ᱦᱚᱸ ᱚᱞ ᱟᱠᱟᱱᱟ ᱱᱚᱰᱮ, ᱧᱮᱞ ᱫᱟᱲᱮᱭᱟᱜ ᱠᱟᱱᱟ ᱯᱮ᱾ ᱧᱮᱞ ᱯᱮ, ᱱᱚᱣᱟ ᱞᱚᱡᱽ ᱠᱚ ᱵᱮᱱᱟᱣ ᱠᱟᱜᱼᱟ, ᱧᱮᱞ ᱫᱟᱲᱮᱭᱟᱜ ᱠᱟᱱᱟ ᱯᱮ᱾ ᱴᱤᱧ ᱨᱮᱱᱟᱜ ᱛᱮᱠᱚ ᱵᱮᱱᱟᱣ ᱠᱟᱜᱼᱟ, ᱴᱤᱧ ᱨᱮᱱᱟᱜ ᱛᱮ, ᱴᱤᱧ᱾ ᱟᱨ ᱪᱚᱞᱚ ᱢᱟᱲᱟᱝ ᱥᱮᱫ ᱵᱚᱱ ᱧᱮᱞ ᱞᱮᱜᱮ ᱪᱮᱫ ᱠᱚ ᱢᱮᱱᱟᱜᱼᱟ᱾ ᱟᱨ ᱱᱤᱛᱚᱜ ᱱᱟᱦᱟᱜ ᱪᱟᱞᱟᱜ ᱠᱟᱱᱟᱞᱮ ᱪᱮᱛᱟᱱ ᱥᱮᱫ᱾ ᱱᱚᱣᱟ ᱫᱚ ᱱᱟᱣᱟ ᱜᱮᱠᱚ ᱵᱮᱱᱟᱣ ᱟᱠᱟᱫᱼᱟ, ᱛᱚ ᱱᱚᱛᱮ ᱨᱮ ᱵᱚᱱ ᱧᱮᱞ ᱞᱮᱜᱮ ᱱᱟᱦᱟᱜ ᱪᱮᱫ ᱠᱚ ᱵᱮᱱᱟᱣ ᱟᱠᱟᱫᱼᱟ᱾ ᱢᱟᱲᱟᱝ ᱥᱮᱫ ᱜᱮ ᱵᱷᱤᱰᱤᱭᱳ ᱛᱟᱦᱮᱱ ᱠᱟᱱᱟ᱾ ᱵᱮᱵᱤ, ᱦᱟᱭ᱾ ᱟᱨ ᱦᱚᱯᱚᱱ ᱵᱤᱴᱤ ᱧᱮᱞᱮ ᱯᱮ, ᱦᱮᱵᱮ ᱟᱠᱟᱱᱟ᱾ ᱱᱚᱰᱮ ᱫᱚ ᱵᱟᱭ ᱨᱟᱠᱟᱵ ᱫᱟᱲᱮᱭᱟᱜ ᱠᱟᱱᱟ, ᱛᱟᱲᱟᱢ ᱫᱚ ᱛᱟᱲᱟᱢᱮᱫ ᱜᱮᱭᱟ ᱛᱮᱦᱮᱧ ᱫᱚ, ᱟᱫᱚ ᱵᱟᱭ ᱨᱟᱠᱟᱵ ᱫᱟᱲᱮᱭᱟᱜᱼᱟ, ᱚᱱᱟ ᱠᱷᱟᱹᱛᱤᱨ ᱦᱮᱵᱮ ᱟᱠᱟᱫ ᱞᱮᱭᱟ ᱟᱡ ᱵᱟᱵᱟ᱾ ᱪᱮᱛᱟᱱ ᱥᱮᱫ ᱧᱮᱞ ᱯᱮ, ᱦᱮᱡ ᱥᱮᱴᱮᱨᱚᱜ ᱠᱟᱱᱟ ᱱᱟᱦᱟᱜ ᱞᱮ ᱟᱨ ᱠᱟᱹᱴᱤᱡ ᱪᱩᱞᱩᱝ ᱦᱟᱯᱮ ᱪᱮᱫ ᱢᱮᱱᱟᱜᱼᱟ ᱪᱮᱛᱟᱱ ᱥᱮᱫ ᱨᱮ ᱧᱮᱞ ᱞᱮᱜᱮ ᱱᱟᱦᱟᱜ ᱵᱚ᱾ ᱴᱩᱭᱤᱝᱠᱮᱞ, ᱴᱩᱭᱤᱝᱠᱮᱞ, ᱱᱚᱛᱮ ᱠᱟᱹᱴᱤᱡ ᱠᱚᱭᱚᱜ ᱡᱚᱝ ᱢᱮ᱾ ᱦᱚᱯᱚᱱ ᱵᱤᱴᱤ, ᱟᱨ ᱱᱚᱛᱮᱱᱟᱜ ᱵᱷᱤᱭᱩ ᱧᱮᱞ ᱯᱮ, ᱛᱤᱱᱟᱹᱜ ᱱᱟᱯᱟᱭ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱯᱮ᱾ ᱯᱩᱨᱟᱹ ᱡᱩᱢ ᱠᱟᱛᱮ ᱤᱧ ᱫᱮᱠᱷᱟᱣ ᱟᱯᱮ ᱠᱟᱱᱟ, ᱡᱚᱛᱚ ᱵᱷᱩᱵᱽᱱᱮᱥᱚᱨ ᱥᱤᱴᱤ ᱧᱮᱞ ᱧᱟᱢ ᱫᱟᱲᱮᱭᱟᱜ ᱠᱟᱱᱟ ᱯᱮ᱾ ᱟᱫᱷᱟ ᱜᱮ ᱧᱮᱞᱚᱜ ᱠᱟᱱᱟ ᱮᱠᱪᱩᱭᱮᱞᱤ᱾ ᱟᱨ ᱟᱞᱮᱭᱟᱜ ᱵᱤᱞᱰᱤᱝ ᱦᱚᱸ ᱧᱮᱞᱚᱜ ᱠᱟᱱ ᱜᱮᱭᱟ ᱦᱟᱱᱮ ᱦᱟᱱᱛᱮ, ᱦᱟᱱᱮ ᱛᱟᱨᱟ᱾ ᱟᱨ ᱱᱚᱛᱮ ᱧᱮᱞ ᱯᱮ, ᱛᱤᱱᱟᱹᱜ ᱱᱟᱯᱟᱭ ᱵᱷᱤᱭᱩ ᱧᱮᱞᱚᱜ ᱠᱟᱱᱟ, ᱯᱩᱨᱟᱹ ᱱᱟᱯᱟᱭ᱾ ᱧᱮᱞ ᱯᱮ, ᱟᱨᱦᱚᱸ ᱞᱟᱛᱟᱨ ᱥᱮᱫ ᱮ ᱨᱩᱣᱟᱹᱲ ᱠᱟᱱᱟ᱾ ᱟᱡ ᱵᱟᱵᱟ ᱥᱟᱞᱟᱜ ᱢᱟᱲᱟᱝ ᱥᱮᱫ ᱪᱟᱞᱟᱣ ᱞᱮᱱᱟ ᱠᱤᱱ ᱛᱟᱦᱮᱸ ᱫᱚ, ᱟᱨᱦᱚᱸᱭ ᱨᱩᱣᱟᱹᱲ ᱠᱟᱱᱟ᱾ ᱟᱡ ᱯᱟᱯᱟ ᱫᱚ ᱦᱟᱱᱛᱮ ᱨᱮ ᱢᱮᱱᱟᱭᱟ, ᱦᱟᱱᱛᱮ ᱨᱮ᱾ ᱧᱩᱨᱩᱜ ᱟᱵᱤᱱ, ᱟᱞᱚᱵᱤᱱ ᱚᱱᱠᱟᱜᱼᱟ᱾ ᱪᱚᱞᱚ, ᱥᱤᱫᱷᱟᱹ ᱛᱟᱲᱟᱢ ᱵᱤᱱ, ᱥᱤᱫᱷᱟᱹ, ᱥᱤᱫᱷᱟᱹ᱾ ᱟᱨ ᱱᱩᱠᱩ ᱫᱚ ᱱᱚᱰᱮ ᱱᱚᱝᱠᱟ ᱛᱮ ᱫᱮᱡ ᱫᱮᱡ ᱛᱮ ᱱᱩᱠᱩ ᱫᱚ ᱞᱟᱸᱜᱟ ᱟᱠᱟᱱᱟ ᱠᱚ, ᱛᱚ ᱱᱚᱛᱮ ᱨᱮ ᱫᱩᱲᱩᱵ ᱟᱠᱟᱱᱟ ᱠᱚ ᱱᱩᱠᱩ ᱫᱚ ᱡᱚᱛᱚ᱾ ᱵᱮᱵᱤ, ᱮ ᱵᱮᱵᱤ, ᱟᱨ ᱞᱟᱸᱜᱟᱭᱮᱱᱟᱢ? ᱞᱟᱸᱜᱟᱭᱮᱱᱟᱢ? ᱟᱨ ᱱᱤᱛᱚᱜ ᱫᱚ ᱱᱟᱦᱟᱜ ᱪᱮᱛᱟᱱ ᱞᱮ ᱦᱮᱡ ᱨᱟᱠᱟᱵ ᱮᱱᱟ ᱱᱟᱦᱟᱜ, ᱟᱨ ᱱᱤᱛᱚᱜ ᱠᱟᱹᱴᱤᱡ ᱨᱮᱥᱴ ᱠᱚ ᱤᱫᱤ ᱵᱟᱲᱟ ᱦᱩᱭ ᱟᱠᱟᱱᱟ᱾ ᱟᱨ ᱱᱚᱛᱮ ᱠᱟᱹᱴᱤᱡ ᱯᱷᱳᱴᱳ ᱥᱩᱴ ᱠᱚ ᱪᱟᱹᱞᱩ ᱟᱠᱟᱱᱟ, ᱟᱨ ᱵᱤᱴᱤᱭᱟᱜ ᱠᱟᱹᱴᱩᱵ ᱧᱮᱞ ᱯᱮ ᱪᱮᱫ ᱞᱮᱠᱟ ᱠᱚᱨᱟᱣᱮᱫ ᱠᱟᱱᱟᱭ, ᱢᱚᱡᱟ ᱜᱮ᱾ ᱟᱨ ᱱᱤᱛᱚᱜ ᱫᱚ ᱱᱚᱣᱟ ᱪᱮᱛᱟᱱ ᱨᱮᱫᱚ ᱯᱩᱨᱟᱹ ᱦᱟᱣᱟ ᱠᱚ ᱠᱟᱹᱴᱤᱡ ᱵᱮᱥ ᱴᱷᱤᱠ ᱜᱮ ᱵᱟᱡᱟᱣᱟᱫ ᱞᱮᱭᱟ᱾ ᱟᱨ ᱢᱟᱱᱮ ᱡᱟᱦᱟᱸ ᱛᱤᱱᱟᱹᱜ ᱪᱮᱛᱟᱱ ᱨᱟᱠᱟᱵ ᱞᱮᱱᱟᱞᱮ ᱛᱟᱦᱮᱸ, ᱚᱱᱟ ᱞᱟᱸᱜᱟ ᱠᱚ ᱪᱟᱵᱟᱭᱮᱱᱟ ᱛᱟᱞᱮ᱾ ᱟᱨ ᱱᱤᱛᱚᱜ ᱫᱚ ᱱᱟᱦᱟᱜ ᱪᱟᱞᱟᱜ ᱠᱟᱱᱟᱞᱮ ᱞᱟᱛᱟᱨ ᱥᱮᱫ᱾ ᱟᱨᱦᱚᱸ ᱦᱟᱱᱛᱮ ᱢᱮᱱᱟᱜ ᱜᱮᱭᱟ, ᱦᱟᱱᱟ ᱯᱟᱹᱪᱷᱞᱟᱹ ᱥᱮᱫ ᱯᱮ ᱧᱮᱞ ᱫᱟᱲᱮᱭᱟᱜ ᱠᱟᱱᱟ ᱨᱟᱥᱛᱟ, ᱚᱱᱛᱮ ᱢᱮᱱᱟᱜ ᱜᱮᱭᱟ ᱟᱨᱦᱚᱸ᱾ ᱛᱚ ᱱᱩᱠᱤᱱ ᱜᱤᱫᱽᱨᱟᱹ ᱤᱫᱤ ᱠᱟᱛᱮ ᱩᱱᱟᱹᱜ ᱡᱤᱞᱤᱧ ᱵᱟᱭ ᱪᱟᱞᱟᱜ ᱠᱟᱱᱟ, ᱵᱟᱞᱮ ᱪᱟᱞᱟᱜ ᱠᱟᱱᱟ, ᱪᱮᱫᱟᱜ ᱥᱮ ᱞᱟᱸᱜᱟ ᱪᱟᱵᱟ ᱠᱟᱱᱟ ᱞᱮ ᱵᱟᱝᱠᱷᱟᱱ ᱟᱨᱦᱚᱸ᱾ ᱟᱨ ᱴᱟᱭᱤᱢ ᱵᱟᱹᱪᱩᱜ ᱟᱹᱱᱤᱡ, ᱱᱤᱛᱚᱜ ᱱᱟᱦᱟᱜ 5:30ᱴᱟ ᱵᱟᱡᱟᱜ ᱠᱟᱱ ᱜᱮᱭᱟ ᱱᱟᱦᱟᱜ, ᱟᱨ ᱵᱟᱝᱠᱷᱟᱱ ᱫᱚ ᱟᱹᱭᱩᱵ ᱤᱫᱤᱜᱼᱟ ᱱᱟᱦᱟᱜ᱾ ᱛᱚ ᱚᱱᱟ ᱠᱷᱟᱹᱛᱤᱨ ᱞᱟᱛᱟᱨ ᱥᱮᱫ ᱱᱟᱦᱟᱜ ᱪᱟᱞᱟᱜ ᱠᱟᱱᱟᱞᱮ, ᱟᱨ ᱞᱟᱛᱟᱨ ᱥᱮᱫ ᱨᱮ ᱱᱟᱦᱟᱜ ᱪᱮᱫ ᱠᱚ ᱢᱮᱱᱟᱜᱼᱟ ᱱᱚᱣᱟ ᱯᱟᱨᱠ ᱨᱮ, ᱛᱚ ᱚᱱᱟ ᱠᱚᱜᱮ ᱱᱟᱦᱟᱜ ᱤᱧ ᱫᱮᱠᱷᱟᱣ ᱟᱯᱮᱭᱟ᱾ ᱟᱨ ᱧᱮᱞ ᱫᱟᱲᱮᱭᱟᱜ ᱠᱟᱱᱟ ᱯᱮ, ᱱᱤᱛᱚᱜ ᱞᱟᱛᱟᱨ ᱞᱮ ᱟᱬᱜᱚᱱ ᱠᱟᱱᱟ ᱱᱟᱦᱟᱜ᱾ ᱪᱮᱫ ᱞᱮᱠᱟ ᱵᱩᱡᱷᱟᱹᱜ ᱠᱟᱱᱟ ᱱᱚᱰᱮ? ᱟᱹᱰᱤ ᱵᱮᱥ ᱵᱩᱡᱷᱟᱹᱣ ᱠᱟᱜᱼᱟ ᱪᱮ ᱠᱚ? ᱟᱹᱰᱤ ᱵᱮᱥ ᱵᱩᱡᱷᱟᱹᱜ ᱠᱟᱱᱟ᱾ ᱮ ᱴᱩᱭᱤᱝᱠᱤᱞ, ᱟᱢ ᱪᱮᱫ ᱞᱮᱠᱟᱢ ᱵᱩᱡᱷᱟᱹᱣᱮᱫᱼᱟ ᱱᱚᱰᱮ ᱦᱮᱡ ᱠᱟᱛᱮ? ᱵᱮᱥ ᱜᱮ᱾ ᱟᱨ ᱱᱚᱰᱮ ᱧᱤᱫᱟᱹ ᱢᱟ ᱟᱨᱦᱚᱸ ᱛᱟᱦᱮᱸ ᱵᱮᱥ ᱵᱩᱡᱷᱟᱹᱜᱼᱟ, ᱪᱮᱫᱟᱜ ᱥᱮ ᱱᱚᱣᱟ ᱠᱚᱨᱮ ᱯᱩᱨᱟᱹ ᱥᱤᱲᱤ ᱞᱟᱛᱟᱨ ᱞᱟᱛᱟᱨ, ᱢᱟᱱᱮ ᱥᱤᱲᱤ ᱤᱭᱟᱹ ᱛᱮ ᱚᱱᱮ ᱚᱱᱠᱟ ᱛᱮᱯᱮ ᱧᱮᱞ ᱫᱟᱲᱮᱭᱟᱜ ᱠᱟᱱᱟ, ᱱᱚᱜᱼᱚᱭ ᱛᱚᱨᱟ ᱞᱟᱭᱤᱴ ᱞᱟᱜᱟᱣ ᱠᱟᱜᱼᱟ ᱠᱚ, ᱮᱱᱠᱷᱟᱱ ᱫᱚ ᱞᱟᱭᱤᱴ ᱟᱨᱦᱚᱸ ᱵᱮᱥ ᱧᱮᱞᱚᱜᱼᱟ ᱵᱷᱤᱭᱩ ᱛᱮᱫ ᱡᱩᱫᱤ ᱟᱹᱭᱩᱵ ᱠᱷᱟᱱ ᱫᱚ᱾ ᱟᱨ ᱟᱹᱭᱩᱵ ᱨᱮᱫᱚ ᱚᱠᱚᱭ ᱦᱤᱡᱩᱜᱼᱟ, ᱦᱮᱸ ᱪᱮ? ᱛᱚ ᱫᱤᱱ ᱵᱮᱲᱟ ᱨᱮᱜᱮ ᱧᱮᱞ ᱠᱟᱜ ᱢᱮ᱾ ᱟᱨ ᱪᱮᱛᱟᱱ ᱥᱮᱫ ᱞᱮ ᱪᱟᱞᱟᱣ ᱞᱮᱱᱟ ᱛᱟᱦᱮᱸᱫ, ᱱᱤᱛᱚᱜ ᱞᱟᱛᱟᱨ ᱟᱬᱜᱚ ᱦᱩᱭᱩᱜ ᱠᱟᱱᱟ᱾ ᱟᱨ ᱞᱟᱛᱟᱨ ᱨᱮᱱᱟᱜ ᱵᱷᱤᱭᱩ ᱧᱮᱞ ᱯᱮ, ᱱᱚᱜᱼᱚᱭ ᱱᱚᱝᱠᱟ ᱢᱮᱱᱟᱜᱼᱟ᱾ ᱵᱟᱢ ᱵᱮᱨᱮᱫ ᱫᱟᱲᱮᱭᱟᱜ ᱠᱟᱱᱟ? ᱵᱟᱢ ᱵᱮᱨᱮᱫ ᱫᱟᱲᱮᱭᱟᱜ ᱠᱟᱱᱟ? ᱟᱬᱜᱚᱭ ᱢᱮ ᱛᱚᱵᱮ᱾ ᱞᱮᱯᱷᱴ ᱥᱟᱭᱤᱰ ᱨᱮ ᱢᱟᱱᱮ ᱡᱟᱦᱟᱸ ᱛᱤ ᱛᱟᱭ ᱤᱭᱟᱹ ᱡᱚᱜ ᱠᱟᱱᱟ ᱥᱮ, ᱮᱱᱠᱷᱟᱱ ᱫᱚ ᱯᱟᱪᱮᱫ ᱦᱟᱹᱥᱩ ᱮᱢᱟᱱᱮ ᱠᱟᱱᱟ᱾ ᱵᱟᱵᱟ ᱨᱮ, ᱱᱩᱭ ᱞᱮᱴᱠᱟ ᱞᱟᱸᱜᱟ ᱪᱟᱵᱟᱭᱮᱱᱟᱭ ᱨᱟᱠᱟᱵ ᱨᱟᱠᱟᱵ ᱛᱮ᱾ ᱟᱨ ᱱᱚᱜᱼᱚᱭ ᱛᱚᱨᱟ ᱞᱟᱛᱟᱨ ᱨᱮᱱᱟᱜ ᱵᱷᱤᱭᱩ ᱧᱮᱞ ᱯᱮ, ᱱᱤᱛᱚᱜ ᱞᱟᱛᱟᱨ ᱞᱮ ᱟᱬᱜᱚ ᱥᱮᱴᱮᱨ ᱮᱱᱟ ᱱᱟᱦᱟᱜ᱾ ᱟᱨ ᱱᱚᱣᱟ ᱫᱚ ᱱᱚᱛᱮ ᱢᱮᱱᱟᱜᱼᱟ, ᱦᱟᱱᱛᱮ ᱱᱚᱜᱼᱚᱭ ᱱᱚᱝᱠᱟ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱱᱚᱣᱟ ᱥᱴᱮᱡᱽ, ᱱᱚᱜᱼᱚᱭ ᱱᱚᱝᱠᱟ ᱥᱴᱮᱡᱽ ᱱᱚᱰᱮ ᱢᱮᱱᱟᱜᱼᱟ ᱥᱟᱢᱱᱟ ᱨᱮ, ᱟᱨ ᱱᱚᱛᱮ ᱫᱩᱲᱩᱵᱟᱜ ᱦᱚᱸ ᱢᱮᱱᱟᱜ ᱜᱮᱭᱟ᱾ ᱡᱟᱦᱟᱱᱟᱜ ᱠᱚ ᱯᱨᱳᱜᱨᱟᱢ ᱠᱚ ᱦᱩᱭᱩᱜ ᱡᱚᱠᱷᱚᱱ ᱱᱚᱣᱟ ᱠᱚᱨᱮ ᱠᱚ ᱫᱩᱲᱩᱵ ᱫᱟᱲᱮᱭᱟᱜᱼᱟ ᱠᱚ, ᱮᱱᱮᱡ ᱫᱟᱲᱮᱭᱟᱜᱼᱟ ᱠᱚ᱾ ᱚᱠᱟᱨᱮ? ᱚᱱᱛᱮ ᱨᱮ ᱪᱮᱫ ᱢᱮᱱᱟᱜᱼᱟ? ᱫᱟᱜ᱾ ᱟᱨᱮ ᱵᱟᱦ, ᱛᱚ ᱪᱚᱞᱚ ᱫᱟᱜ ᱵᱚᱱ ᱧᱮᱞ ᱞᱮᱜᱮ ᱱᱟᱜ ᱢᱟᱲᱟᱝ ᱥᱮᱫ ᱨᱮ ᱛᱤᱱᱟᱹᱜ ᱰᱷᱮᱨ ᱫᱟᱜ ᱢᱮᱱᱟᱜᱼᱟ᱾ ᱯᱟᱯᱟ, ᱫᱟᱜ ᱟᱡ ᱯᱟᱯᱟᱭ ᱫᱮᱠᱷᱟᱣᱮ ᱠᱟᱱᱟ᱾ ᱟᱨ ᱱᱚᱛᱮᱱᱟᱜ ᱵᱷᱤᱭᱩ ᱧᱮᱞ ᱯᱮ ᱪᱮᱫ ᱞᱮᱠᱟ ᱧᱮᱞᱚᱜ ᱠᱟᱱᱟ᱾ ଆଚ୍ଛା, ତାମାନେ ଏଇଠି ଆସୁଛ ସବୁଦିନ? ହଁ, ମୁଁ ତାରି ସାଙ୍ଗେ ଚାଲୁଥିଲି। ଆଚ୍ଛା। Orange colour. ᱠᱚᱢᱵᱷᱤᱨᱚ, ᱠᱚᱢᱵᱷᱤᱨᱚ, ᱦᱟᱹᱱᱤ ᱛᱟᱨᱟ ᱠᱚᱢᱵᱷᱤᱨᱚ ᱧᱮᱞ ᱯᱮ, ᱪᱟᱦᱟᱵ ᱟᱠᱟᱭ ᱛᱤᱱᱟᱹᱜ ᱢᱟᱨᱟᱝ᱾ ᱠᱨᱚᱠᱚᱰᱟᱭᱤᱞ ᱧᱮᱞᱮ ᱢᱮ, ᱩᱱᱤ ᱚᱸᱰᱮ ᱴᱩᱭᱤᱝᱠᱮᱞ, ᱚᱸᱰᱮ ᱪᱟᱦᱟᱵ ᱟᱠᱟᱭ᱾ ᱠᱨᱚᱠᱚᱰᱟᱭᱤᱞ ᱠᱟᱱᱟᱭ? ᱱᱟᱠᱞᱤ ᱦᱮ᱾ ᱴᱩᱭᱤᱝᱠᱮᱞ ᱟᱹᱰᱤ ᱢᱟᱨᱟᱝ ᱠᱨᱚᱠᱚᱰᱟᱭᱤᱞ ᱧᱮᱞ ᱧᱟᱢ ᱠᱟᱫᱮᱭᱟᱭ᱾ ᱟᱨ ᱧᱮᱞ ᱫᱟᱲᱮᱭᱟᱜ ᱠᱟᱱᱟ ᱯᱮ, ᱱᱟᱦᱟᱜ ᱛᱮᱵᱚᱱ ᱪᱟᱞᱟᱜ ᱠᱚ ᱦᱩᱱᱟᱹᱝ ᱥᱚᱱᱩ᱾ ᱴᱩᱭᱤᱝᱠᱮᱞ, ᱱᱚᱰᱮ ᱧᱮᱞ ᱢᱮ ᱡᱚᱞᱯᱟᱹᱨᱤ, ᱧᱮᱞ ᱯᱮ, ᱟᱨ ᱱᱚᱰᱮ ᱡᱚᱞᱯᱟᱹᱨᱤ ᱢᱮᱱᱟᱭᱟ, ᱡᱟᱞᱟᱢ ᱛᱮᱠᱚ ᱵᱮᱱᱟᱣ ᱠᱟᱫᱮᱭᱟ, ᱛᱤᱱᱟᱹᱜ ᱱᱟᱯᱟᱭ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱯᱮ᱾ Oh my God, fish, wow! ᱱᱩᱠᱩ ᱫᱚ ᱵᱟᱞᱮ ᱧᱮᱞ ᱧᱟᱢ ᱟᱠᱟᱫ ᱠᱚᱣᱟ ᱛᱮ, ᱱᱩᱠᱩ ᱩᱱᱟᱹᱜ ᱰᱷᱮᱨ ᱯᱷᱤᱥ ᱢᱮᱱᱟᱜ ᱠᱚᱣᱟ ᱱᱚᱰᱮ ᱵᱷᱤᱛᱨᱤ ᱨᱮ᱾ ᱣᱟᱣ, ᱯᱩᱸᱰ ᱠᱚ ᱞᱮᱠᱟ ᱟᱨᱚ ᱫᱟᱜ ᱨᱮ ᱩᱱᱟᱹᱜ ᱟᱹᱰᱤ ᱥᱚᱠᱛᱚ ᱠᱚ ᱧᱮᱞ ᱧᱟᱢᱚᱜᱼᱟ᱾ ᱱᱚᱣᱟ ᱧᱮᱞ ᱠᱟᱱᱟ ᱯᱮ ᱛᱤᱱᱟᱹᱜ ᱢᱟᱨᱟᱝ ᱢᱟᱨᱟᱝ ᱠᱚ ᱯᱷᱤᱥ ᱢᱮᱱᱟᱜ ᱠᱚᱣᱟ ᱱᱚᱰᱮ ᱵᱷᱤᱛᱨᱤ ᱨᱮ᱾ ଦେଖ, ଏଟା ତ ସବୁଠୁ ଭଲ। ᱪᱩᱴᱤ ᱧᱮᱞᱮ ᱯᱮ ᱪᱮᱫ ᱞᱮᱠᱟ ᱵᱚᱛᱚᱨᱚᱜ ᱠᱟᱱᱟᱭ, ᱯᱷᱤᱥ ᱧᱮᱞᱛᱮ ᱵᱚᱛᱚᱨᱚᱜ ᱠᱟᱱᱟᱭ᱾ ᱦᱮᱸ, ᱪᱮᱫ, ᱪᱮᱫ? ᱵᱤᱥᱠᱩᱴ᱾ ᱵᱤᱥᱠᱩᱴ, ᱱᱩᱠᱩ ᱵᱟᱠᱚ ᱮᱢ ᱦᱚᱪᱚᱣᱟᱜᱼᱟ, ᱱᱩᱠᱩ ᱫᱚ ᱵᱟᱠᱚ ᱡᱚᱢᱟ᱾ ᱛᱤᱱᱟᱹᱜ ᱱᱟᱯᱟᱭ ᱵᱷᱤᱭᱩ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱯᱮ, ᱟᱹᱰᱤ ᱵᱮᱥ ᱧᱮᱞᱚᱜ ᱠᱟᱱᱟ᱾ ᱩᱱᱠᱤᱱ ᱱᱚᱰᱮ ᱵᱤᱥᱠᱩᱴ ᱮ ᱮᱢᱟ ᱠᱚ ᱠᱟᱱᱟ, ᱧᱮᱞ ᱫᱟᱲᱮᱭᱟᱜ ᱠᱟᱱᱟ ᱯᱮ᱾ ᱫᱮ ᱪᱮᱞᱮ ᱩᱱᱠᱩ ᱡᱚᱢ ᱠᱮᱜᱼᱟ ᱠᱚ᱾ ᱵᱮᱵᱤ? ᱵᱮᱵᱤ, ᱪᱤᱞᱤ ᱠᱟᱱᱟ ᱠᱚ? ᱢᱟᱪᱷᱚ᱾ ᱦᱟᱹᱠᱩ ᱠᱟᱱᱟ ᱠᱚ, ᱦᱟᱹᱠᱩ᱾ ᱦᱟᱹᱠᱩ᱾ ᱦᱚᱸ, ᱦᱟᱹᱠᱩ ᱦᱩᱰᱤᱧ ᱦᱩᱰᱤᱧ ᱠᱚ ᱢᱮᱱᱟᱜ ᱠᱚᱣᱟ, ᱟᱹᱰᱤ ᱰᱷᱮᱨ᱾ ᱩᱱᱟᱹᱜ ᱢᱟᱨᱟᱝ ᱢᱟᱨᱟᱝ ᱦᱟᱹᱠᱩ ᱢᱮᱱᱟᱜ ᱠᱚᱣᱟ᱾ ᱦᱚᱸ, ଆମର ପାଖକୁ ବେଶୀ। ୱାଓ! ᱩᱱᱟᱹᱜ ᱰᱷᱮᱨ ᱦᱟᱹᱠᱩ ᱧᱮᱞ ᱫᱟᱲᱮᱭᱟᱠᱚ ᱠᱟᱱᱟ ᱯᱮ᱾ ᱢᱟᱨᱟᱝ ᱢᱟᱨᱟᱝ ᱦᱟᱹᱠᱩ᱾ Oh my God! Oh, hi! ᱤᱭᱟᱹ ᱵᱟᱵᱟ᱾ ᱮ ᱵᱟᱹᱵᱩ, ᱚᱠᱟᱛᱮ ᱦᱮᱡ ᱮᱱᱟ ᱵᱟᱵᱟ, ᱚᱠᱟᱛᱮ? ᱮ ᱵᱟᱵᱟ᱾ ᱤᱧ ᱡᱚᱴᱟ ᱧᱮᱞᱮ ᱯᱮ᱾ ᱮᱱᱟ ᱜᱮᱞᱮ ᱠᱟᱛᱷᱟ ᱞᱮᱱᱟ ᱛᱟᱦᱮᱱ, ᱚᱠᱟ ᱛᱮᱵᱚᱱ ᱪᱟᱞᱟᱜᱼᱟ, ᱚᱠᱟ ᱛᱮᱵᱚᱱ ᱪᱟᱞᱟᱜᱼᱟ, ᱵᱟᱞᱮ ᱰᱤᱥᱟᱭᱤᱰ ᱞᱮᱫᱟ ᱛᱟᱦᱮᱸ ᱫᱚ᱾ ᱟᱨ ᱱᱩᱭ ᱦᱚᱸ ᱟᱞᱮ ᱵᱟᱝ ᱵᱟᱲᱟᱭ ᱠᱟᱛᱮ ᱜᱮᱞᱮ ᱦᱮᱡ ᱟᱠᱟᱱᱟ, ᱦᱮᱸ ᱪᱮ? ᱦᱚᱴᱟᱛ ᱜᱮ ᱧᱟᱯᱟᱢ ᱦᱩᱭᱮᱱᱟ᱾ ᱦᱚᱴᱟᱛ ᱜᱮ ᱧᱟᱯᱟᱢ, ᱯᱩᱨᱟᱹ ᱥᱟᱨᱯᱨᱟᱭᱤᱡᱽ᱾ ᱱᱚᱛᱮ ᱨᱮ ᱵᱷᱟᱭ ᱛᱟᱹᱠᱤᱱ ᱢᱮᱱᱟᱜ ᱠᱤᱱᱟ᱾ ᱟᱨ ᱥᱚᱥᱢᱤᱛᱟ, ᱥᱚᱥᱢᱤᱛᱟ ᱫᱚ ᱟᱡ ᱛᱟᱭᱚᱢ ᱛᱮ ᱦᱤᱡᱩᱜ ᱟᱭ ᱯᱟᱞᱮ᱾ ᱥᱚᱥᱢᱤᱛᱟ ᱦᱤᱡᱩᱜ ᱢᱮ ᱱᱟᱦᱟᱜ ᱛᱟᱭᱚᱢ ᱛᱮ ᱟᱢ ᱫᱚ, ᱦᱮᱸ ᱪᱮ? ᱦᱳᱭ᱾ ᱟᱞᱮ ᱱᱤᱛᱚᱜ ᱱᱚᱰᱮ ᱦᱟᱹᱠᱩ ᱞᱮ ᱧᱮᱞᱮᱫ ᱠᱚᱣᱟ ᱱᱟᱦᱟᱜ ᱱᱚᱰᱮ᱾ ᱮᱴᱟ ᱠᱚᱧᱪᱷᱚ, ᱮᱴᱟ ᱩᱱᱤ ᱜᱮ᱾ ᱦᱚᱨᱚ ᱦᱚᱸ ᱢᱮᱱᱟᱭ ᱜᱮᱭᱟ, ᱦᱟᱯᱮ ᱱᱟᱦᱟᱜ ᱠᱚᱭᱚᱜ ᱠᱷᱟᱱᱤᱧ ᱫᱮᱠᱷᱟᱣ ᱟᱯᱮᱭᱟ᱾ ᱟᱹᱱᱤ ᱛᱟᱨᱟ ᱦᱚᱨᱚ, ᱦᱚᱨᱚ᱾ ᱟᱹᱞᱤᱧᱤᱡ ᱡᱚᱴᱟᱣ ᱥᱚᱥᱢᱤᱛᱟ ᱱᱟᱦᱟᱜ ᱞᱤᱧ ᱠᱚᱞ ᱟᱭ ᱠᱟᱱᱟ, ᱦᱟᱯᱮ ᱨᱤᱥᱤᱵᱷ ᱮᱫᱟᱭ ᱥᱮ ᱵᱟᱝᱟ ᱱᱟᱦᱟᱜ ᱠᱚᱞ, ᱧᱮᱞᱮᱭᱟᱞᱤᱧ᱾ ᱩᱱᱤ ᱱᱟᱦᱟᱜ ᱢᱮᱱᱟ, "ᱟᱹᱞᱤᱧ ᱫᱚ ᱵᱟᱹᱵᱤᱱ ᱦᱚᱦᱚ ᱟᱹᱫᱤᱧᱟ, ᱟᱹᱵᱤᱱ ᱮᱠᱞᱟ ᱜᱮᱵᱤᱱ ᱪᱟᱞᱟᱣᱮᱱᱟ᱾" ᱟᱨ ᱱᱚᱛᱮ ᱟᱹᱞᱤᱧ ᱱᱤᱛᱚᱜ ᱯᱩᱨᱟᱹ ᱨᱮᱰᱤ ᱠᱟᱱᱟ ᱞᱤᱧ ᱯᱷᱳᱴᱳ ᱩᱴᱷᱟᱹᱣ ᱡᱚᱠᱷᱚᱱ᱾ ᱟᱨ ᱯᱩᱨᱟᱹ ᱮᱱᱡᱚᱭ ᱟᱞᱮ ᱱᱚᱣᱟ ᱯᱟᱨᱠ ᱨᱮᱱᱟᱜ, ᱵᱩᱫᱷᱟ ᱯᱟᱨᱠ ᱨᱮᱱᱟᱜ ᱵᱷᱤᱭᱩ ᱛᱮ᱾ ᱟᱨ ᱧᱮᱞ ᱫᱟᱲᱮᱭᱟᱜ ᱠᱟᱱᱟ ᱯᱮ ᱛᱤᱱᱟᱹᱜ ᱱᱟᱯᱟᱭ ᱧᱮᱞᱚᱜ ᱠᱟᱱᱟ᱾ ᱟᱨ ᱱᱚᱣᱟ ᱢᱤᱫᱴᱮᱱ ᱧᱮᱞ ᱯᱮ, ᱱᱚᱣᱟ ᱢᱤᱫᱴᱟᱝ ᱵᱨᱤᱡᱽ ᱞᱮᱠᱟᱱᱟᱜ ᱵᱮᱱᱟᱣ ᱠᱟᱜᱼᱟ ᱠᱚ, ᱵᱨᱤᱡᱽ᱾ ᱵᱨᱤᱡᱽ ᱧᱮᱞ ᱯᱮ, ᱱᱚᱣᱟ ᱠᱚᱨᱮ ᱦᱩᱰᱤᱧ ᱦᱩᱰᱤᱧᱟᱜ ᱟᱨ ᱟᱨᱴᱤᱯᱷᱤᱥᱤᱭᱟᱞ ᱧᱮᱞ ᱫᱟᱲᱮᱭᱟᱜ ᱠᱟᱱᱟ ᱯᱮ, ᱫᱟᱜ ᱠᱚ ᱛᱤᱱᱟᱹᱜ ᱱᱟᱯᱟᱭ ᱡᱚᱨᱚᱜ ᱠᱟᱱᱟ᱾ ᱛᱤᱱᱟᱹᱜ ᱱᱟᱯᱟᱭ ᱧᱮᱞᱚᱜ ᱠᱟᱱᱟ᱾ ᱵᱟᱹᱵᱩ ᱧᱮᱞᱮ ᱯᱮ, ᱵᱟᱹᱵᱩ ᱛᱤᱱᱟᱹᱜ ᱱᱟᱯᱟᱭ ᱧᱮᱞᱚᱜ ᱠᱟᱱᱟ᱾ ᱮᱠᱟ ᱫᱟᱹᱣᱲᱤᱞᱟ᱾ ᱢᱚᱡᱟ ᱞᱟᱜᱤᱞᱟ᱾ ᱪᱟᱵᱟ᱾ ᱫᱟᱜ ᱞᱮ ᱠᱚᱭᱚᱜ ᱠᱟᱜ ᱱᱤᱛᱚᱝ᱾ ᱫᱟᱜ᱾ ᱟᱡ ᱯᱟᱯᱟ ᱥᱟᱞᱟᱜ᱾ ᱧᱟᱢ ᱠᱟᱫᱮᱭᱟᱭ ᱞᱮᱸᱰᱚᱝ᱾ ᱪᱮᱞᱮ ᱢᱟ, ᱢᱟ, ᱢᱟ᱾ ᱞᱮᱸᱰᱚᱝ ᱧᱮᱞᱛᱮ ᱫᱟᱹᱲ ᱠᱮᱜᱼᱟᱭ᱾ ᱟᱨ ᱱᱤᱛᱚᱜ ᱱᱟᱦᱟᱜ ᱦᱮᱡ ᱥᱮᱴᱮᱨ ᱟᱠᱟᱱᱟᱹᱧ᱾ ᱱᱚᱣᱟ ᱫᱚ ᱱᱟᱦᱟᱜ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱜᱤᱫᱽᱨᱟᱹ ᱠᱚᱣᱟᱜ ᱜᱨᱟᱣᱩᱱᱰ ᱠᱟᱱᱟ ᱱᱟᱦᱟᱜ, ᱜᱤᱫᱽᱨᱟᱹ ᱠᱚᱣᱟᱜ, ᱢᱟᱱᱮ ᱜᱤᱫᱽᱨᱟᱹ ᱠᱚᱣᱟᱜ ᱮᱱᱮᱡ ᱡᱚᱝᱟᱜ ᱠᱚ ᱢᱮᱱᱟᱜᱼᱟ ᱡᱚᱛᱚ᱾ ᱟᱨ ᱪᱚᱞᱚᱧ ᱫᱮᱠᱷᱟᱣ ᱟᱯᱮ ᱠᱟᱱᱟ ᱱᱟᱦᱟᱜ ᱪᱮᱫ ᱞᱮᱠᱟ᱾ ᱱᱚᱣᱟ ᱵᱤᱴᱤ ᱛᱟᱹᱠᱤᱱ ᱠᱤᱱ ᱪᱟᱞᱟᱣ ᱠᱟᱱᱟ ᱚᱞᱨᱮᱰᱤ ᱢᱟᱲᱟᱝ ᱨᱮ ᱟᱡ ᱵᱟᱵᱟ ᱥᱟᱞᱟᱜ᱾ ᱟᱨ ᱪᱮᱫ ᱠᱚ ᱮᱱᱮᱡ ᱡᱚᱝᱟᱜ ᱢᱮᱱᱟᱜᱼᱟ, ᱪᱚᱞᱚᱧ ᱫᱮᱠᱷᱟᱣ ᱟᱯᱮᱭᱟ ᱱᱟᱦᱟᱜ ᱱᱚᱰᱮ᱾ ᱟᱨ ᱵᱩᱫᱽᱫᱷᱚ ᱯᱟᱨᱠ ᱨᱮ᱾ ᱡᱷᱩᱞᱣᱟ ᱱᱚᱣᱟ ᱛᱟᱨᱟ ᱢᱮᱱᱟᱜᱼᱟ᱾ ᱟᱨ ᱦᱟᱹᱱᱤ ᱛᱟᱨᱟ ᱵᱤᱴᱤ ᱫᱚ ᱟᱡ ᱵᱟᱵᱟ ᱥᱟᱞᱟᱜ᱾ ᱠᱚᱲᱮᱱᱟ᱾ ᱰᱷᱤᱞᱣᱟᱹ ᱠᱚ ᱮᱱᱮᱡᱼᱟ ᱥᱮ ᱪᱮᱫ? ᱰᱷᱤᱞᱣᱟᱹ ᱢᱟ ᱡᱚᱛᱚ ᱜᱤᱫᱽᱨᱟᱹ ᱠᱚ ᱟᱠᱟᱥ ᱯᱮᱨᱮᱡ ᱟᱠᱟᱱᱟ᱾ ᱴᱩᱭᱤᱝᱠᱤᱞ ᱱᱚᱛᱮ ᱨᱮᱫᱚ ᱰᱷᱤᱞᱣᱟᱹᱝᱚᱜ ᱠᱟᱱᱟᱭ᱾ ᱟᱨ ᱪᱮᱫ ᱠᱚᱢ ᱮᱱᱮᱡ ᱠᱮᱜᱼᱟ, ᱞᱟᱹᱭ ᱧᱚᱜ ᱢᱮ? ᱥᱞᱟᱭᱤᱰ ᱟᱨ ᱡᱷᱩᱞᱟ᱾ ᱥᱞᱟᱭᱤᱰ ᱠᱮᱜᱼᱟᱢ? ᱦᱮᱸ᱾ ᱟᱨ ᱱᱚᱛᱮ ᱨᱮ ᱢᱮᱱᱟᱭᱟ ᱦᱚᱯᱚᱱ ᱵᱤᱴᱤ᱾ ᱵᱮᱵᱤ, ᱵᱮᱵᱤ᱾ ᱨᱟᱭᱤᱰ ᱠᱚᱨᱟᱣ ᱞᱟᱹᱜᱤᱫ ᱱᱟᱜ ᱠᱤᱱ ᱱᱤᱛᱚᱝ ᱫᱚ᱾ ᱥᱞᱟᱭᱤᱰ ᱞᱟᱹᱜᱤᱫ ᱱᱟᱜ ᱦᱚᱯᱚᱱ ᱵᱤᱴᱤ᱾ ᱟᱨ ᱪᱮᱫ ᱞᱮᱠᱟ ᱨᱟᱠᱟᱵ ᱠᱟᱱᱟ, ᱧᱮᱞ ᱫᱟᱲᱮᱭᱟᱜ ᱠᱟᱱᱟ ᱯᱮ, ᱯᱩᱨᱟᱹ ᱢᱟᱨᱟᱝ ᱜᱤᱫᱽᱨᱟᱹ ᱞᱮᱠᱟ᱾ ᱮ ᱵᱟᱵᱟ ᱨᱮ, ᱟᱬᱜᱚᱭᱮᱱᱟᱭ ᱟᱨᱦᱚᱸ ᱵᱟᱝ ᱟᱭ ᱯᱟᱞᱮ ᱫᱚ᱾ ᱱᱚᱰᱮ ᱫᱚ ᱮᱠᱪᱩᱭᱮᱞᱤ ᱩᱥᱩᱞ ᱫᱷᱟᱨᱟ ᱜᱮᱭᱟ ᱥᱮ, ᱵᱚᱛᱚᱨᱚᱜ ᱠᱟᱱᱟᱭ ᱫᱮᱡᱚᱜ ᱪᱮᱛᱟᱱ ᱥᱮᱫ᱾ ᱪᱤᱠᱟᱹᱭᱮᱱᱟ ᱵᱮᱵᱤ? ᱪᱚᱞᱚ ᱞᱚᱜᱚᱱ ᱞᱚᱜᱚᱱ ᱟᱬᱜᱚᱱ ᱢᱮ᱾ ᱩᱞᱴᱟᱹ ᱯᱟᱞᱴᱟ ᱫᱚᱲᱟ ᱨᱟᱠᱟᱵ ᱠᱟᱱᱟ ᱠᱤᱱ᱾ ᱵᱚᱛᱚᱨᱚᱜ ᱠᱟᱱᱟᱭ ᱩᱱᱤ ᱫᱚ, ᱨᱟᱠᱟᱵ ᱡᱩᱜᱚᱜ ᱠᱟᱱᱟᱭ ᱠᱟᱹᱴᱤᱡ, ᱟᱨᱦᱚᱸ ᱟᱬᱜᱚ ᱨᱩᱣᱟᱹᱲᱚᱜ ᱠᱟᱱᱟᱭ᱾ ᱪᱚᱞᱚ ᱫᱤᱫᱤ ᱥᱟᱶ ᱛᱟᱠᱚ ᱫᱷᱚᱨᱤ ᱛᱷᱟ᱾ ᱫᱩᱲᱩᱵ ᱢᱮ ᱭᱳ᱾ ᱥᱩᱭᱴᱤ ᱵᱚᱥᱟ᱾ ᱟᱨᱮ ᱵᱟᱦ᱾ ᱟᱨᱮ ᱵᱟᱦ᱾ ᱯᱷᱟᱥᱴ ᱴᱟᱭᱤᱢ ᱠᱤᱱ ᱠᱚᱨᱟᱭᱟ᱾ ᱵᱮᱵᱤ, ᱮ ᱥᱩᱭᱴᱤ᱾ ᱣᱟᱭ, ᱦᱟᱭ᱾ ᱟᱜᱮ ᱠᱚᱨᱟᱭᱟ ᱱᱤᱛᱚᱝ ᱫᱚ᱾ ᱮᱠᱞᱟ ᱜᱮ ᱦᱮᱡ ᱮᱱᱟᱭ᱾ ᱱᱤᱛᱚᱜ ᱫᱚ ᱢᱚᱡᱟᱭ ᱵᱩᱡᱷᱟᱹᱣ ᱠᱮᱜᱼᱟ, ᱵᱟᱨ ᱡᱮᱠᱷᱟ ᱠᱚᱨᱟᱣ ᱠᱮᱜ, ᱱᱤᱛᱚᱜ ᱫᱚ ᱟᱡ ᱟᱡ ᱛᱮᱜᱮ ᱨᱟᱠᱟᱵ ᱠᱟᱱ ᱛᱮ ᱟᱡ ᱛᱮᱜᱮ ᱠᱚᱨᱟᱣᱮᱜᱼᱟᱭ᱾ ᱱᱚᱰᱮ ᱡᱚᱛᱚ ᱮᱠᱥᱟᱨᱥᱟᱭᱤᱡᱽ ᱠᱚ ᱢᱮᱱᱟᱜᱼᱟ, ᱧᱮᱞ ᱫᱟᱲᱮᱭᱟᱜ ᱠᱟᱱᱟ ᱯᱮ ᱜᱚᱴᱟ ᱱᱚᱝᱠᱟᱛᱮ᱾ ᱦᱟᱱᱟ ᱯᱟᱹᱪᱷᱞᱟᱹ ᱥᱮᱫ ᱠᱚᱨᱮ ᱦᱚᱸ ᱢᱮᱱᱟᱜᱼᱟ, ᱦᱟᱱᱛᱮ ᱠᱚᱨᱮ᱾ ᱛᱤᱱᱟᱹᱜ ᱡᱚᱠᱷᱟ? ᱟᱨ ᱛᱤᱱᱟᱹᱜ ᱡᱚᱠᱷᱟ ᱵᱮᱱ ᱥᱞᱟᱭᱤᱰᱟ? ᱠᱤᱱ ᱯᱮ ᱱᱩᱠᱤᱱ ᱦᱩᱰᱤᱧ ᱦᱩᱰᱤᱧ ᱞᱮᱴᱠᱟ᱾ ᱟᱢ ᱜᱮ, ᱟᱢ ᱫᱚ ᱩᱱᱟᱹᱜ ᱯᱟᱛᱞᱟ ᱜᱮ, ᱩᱱᱤ ᱫᱚ ᱩᱱᱟᱹᱜ ᱢᱟᱨᱟᱝ ᱜᱮᱭᱟᱭ᱾ ᱟᱢ ᱫᱚᱢ ᱦᱩᱰᱤᱧ ᱦᱩᱰᱤᱧ ᱜᱮᱭᱟ᱾ ᱵᱟᱭ ᱜᱟᱱᱚᱜ, ᱩᱱᱤ ᱫᱚ ᱦᱟᱸᱰᱮ ᱜᱮ ᱫᱟᱹᱲ ᱪᱟᱞᱟᱜ ᱠᱟᱱᱟᱭ, ᱢᱤᱫ ᱚᱸᱰᱮ ᱢᱚᱡᱟ ᱵᱩᱡᱷᱟᱹᱣᱮᱫᱼᱟᱭ, ᱛᱚ ᱩᱱᱤ ᱫᱚ ᱚᱸᱰᱮ ᱜᱮ ᱪᱟᱞᱟᱜ ᱠᱟᱱᱟᱭ ᱥᱞᱟᱭᱤᱰ ᱴᱷᱮᱡ᱾ ᱚᱱᱛᱮ ᱨᱮᱫᱚ ᱵᱟᱹᱵᱩ ᱠᱚᱨᱟᱣᱮᱫᱼᱟᱭ, ᱧᱮᱞᱮ ᱯᱮ ᱥᱞᱟᱭᱤᱰ᱾ ᱜᱟᱱ ᱠᱮᱜᱼᱟᱭ, ᱜᱟᱱ ᱠᱮᱜᱼᱟᱭ᱾ ᱜᱤᱫᱽᱨᱟᱹ ᱮᱱᱮᱡ ᱡᱚᱝ ᱴᱷᱮᱱ ᱢᱮᱱᱟᱜ ᱞᱮᱭᱟ ᱱᱟᱦᱟᱜ, ᱟᱨ ᱯᱩᱨᱟᱹ ᱚᱵᱚᱥᱛᱷᱟ ᱰᱷᱤᱞᱟᱹ ᱪᱟᱵᱟᱭᱮᱱᱟ ᱛᱟᱞᱮ ᱟᱞᱮᱭᱟᱜ ᱜᱤᱫᱽᱨᱟᱹ ᱠᱚ ᱦᱟᱱᱛᱮ ᱱᱟᱛᱮ ᱤᱫᱤ ᱵᱟᱲᱟ ᱠᱚᱛᱮ᱾ ᱟᱨ ᱯᱩᱨᱟᱹ ᱢᱟᱱᱮ ᱩᱫᱽᱜᱟᱹᱨ ᱠᱟᱱᱟ ᱥᱚᱠᱛᱚ ᱱᱤᱛᱚᱝ ᱫᱚ, ᱯᱩᱨᱟᱹ ᱤᱵᱷᱤᱱᱤᱝ ᱴᱟᱭᱤᱢ ᱦᱩᱭᱮᱱ ᱜᱮᱭᱟ ᱱᱟᱦᱟᱜ, ᱟᱹᱭᱩᱵ᱾ ᱟᱨ ᱜᱤᱫᱽᱨᱟᱹ ᱠᱚ ᱵᱟᱠᱚ ᱪᱟᱞᱟᱜ ᱠᱟᱱᱟ, ᱟᱞᱮ ᱫᱚ ᱯᱩᱨᱟᱹ ᱞᱟᱸᱜᱟ ᱪᱟᱵᱟᱭᱮᱱ ᱜᱮᱭᱟᱞᱮ ᱜᱤᱫᱽᱨᱟᱹ ᱥᱟᱢᱵᱲᱟᱣ ᱛᱮ᱾ ᱟᱨ ᱜᱤᱫᱽᱨᱟᱹ ᱚᱠᱟ ᱪᱟᱵᱟᱭᱮᱱᱟ ᱠᱚ, ᱚᱠᱟ ᱥᱮᱫ ᱠᱚ ᱪᱟᱞᱟᱣᱮᱱᱟ ᱛᱟᱞᱟᱝ? ᱦᱟᱱᱛᱮ ᱨᱮ ᱥᱞᱟᱭᱤᱰ ᱮᱜᱼᱟ ᱠᱤᱱ, ᱚᱠᱟ ᱦᱟᱱᱮ ᱦᱟᱱᱛᱮ ᱨᱮ ᱥᱩᱭᱴᱤ ᱢᱮᱱᱟᱭᱟ, ᱦᱟᱱᱮ ᱦᱟᱱᱛᱮ ᱨᱮ᱾ ᱟᱨ ᱯᱩᱨᱟᱹ ᱞᱟᱸᱜᱟ ᱪᱟᱵᱟᱭᱮᱱᱟᱞᱮ, ᱯᱩᱨᱟᱹ ᱩᱫᱽᱜᱟᱹᱨ ᱠᱟᱱᱟ ᱱᱤᱛᱚᱝ᱾ ᱦᱟᱣᱟ ᱦᱚᱸᱭ ᱮᱢᱮᱜᱼᱟ, ᱡᱟᱦᱟᱸ ᱛᱤᱱᱟᱹᱜ ᱦᱟᱣᱟᱭ ᱮᱢᱮᱜᱼᱟ, ᱩᱱᱟᱹᱜ ᱜᱮ ᱢᱮᱦᱱᱚᱛ ᱠᱚᱨᱟᱣ ᱦᱩᱭᱩᱜ ᱠᱟᱱᱟ, ᱦᱮᱸ ᱪᱮ? ᱛᱚ ᱦᱟᱣᱟ ᱱᱚᱣᱟ ᱪᱮᱫ ᱤᱭᱟᱹ ᱦᱚᱸ ᱵᱟᱝᱟ᱾ ᱛᱚ ᱱᱤᱛᱚᱜ ᱱᱟᱦᱟᱜ ᱟᱨ ᱱᱚᱣᱟ ᱜᱤᱫᱽᱨᱟᱹ ᱠᱚ ᱱᱟᱦᱟᱜ ᱱᱤᱛᱚᱜ ᱮᱱᱮᱡ ᱡᱚᱝ ᱵᱟᱲᱟ ᱦᱩᱭ ᱞᱮᱱᱠᱷᱟᱱ ᱱᱟᱦᱟᱜ ᱪᱟᱞᱟᱜ ᱟᱞᱮ ᱱᱟᱦᱟᱜ᱾ ᱥᱩᱭᱴᱤ ᱞᱮᱠᱟᱱᱤᱡ ᱜᱤᱫᱽᱨᱟᱹ ᱟᱨ ᱢᱤᱫᱴᱮᱱ ᱫᱮᱡᱚᱜ ᱠᱟᱱᱟ, ᱧᱮᱞ ᱫᱟᱲᱮᱭᱟᱭ ᱠᱟᱱᱟ ᱯᱮ, ᱦᱚᱯᱚᱱ ᱦᱚᱯᱚᱱᱤᱡ᱾ ᱥᱩᱭᱴᱤ ᱰᱨᱮᱥ ᱠᱚ ᱪᱮᱧᱡᱽ ᱠᱮᱜᱼᱟᱭ, ᱯᱩᱨᱟᱹ ᱪᱮᱧᱡᱽ ᱠᱮᱜᱼᱟᱭ ᱰᱨᱮᱥ ᱠᱚ ᱛᱟᱭ, ᱪᱮᱫᱟᱜ ᱥᱮ ᱚᱱᱟ ᱰᱨᱮᱥ ᱫᱚ ᱛᱟᱭ ᱡᱷᱟᱹᱞᱤ ᱠᱟᱱᱟᱭ ᱛᱟᱦᱮᱸ ᱫᱚ, ᱯᱷᱨᱚᱠ ᱛᱮᱫᱚ, ᱛᱚ ᱱᱚᱣᱟ ᱞᱮᱜᱤᱱᱥ ᱴᱤ ᱥᱟᱨᱴ ᱦᱚᱨᱚᱜ ᱟᱠᱟᱫᱼᱟᱭ᱾ ᱟᱨ ᱱᱚᱣᱟ ᱯᱟᱥᱴᱟ ᱨᱮ ᱱᱟᱜ ᱠᱤᱱ ᱧᱮᱞ ᱠᱤᱱ ᱯᱮ, ᱱᱟᱛᱮ ᱠᱤᱱ ᱚᱰᱚᱠ ᱮᱱᱟ᱾ ᱣᱟᱣ! ᱯᱩᱥᱤ ᱞᱮᱠᱟ ᱵᱤᱱ ᱚᱰᱚᱠ ᱮᱱᱟ, ᱯᱩᱥᱤ ᱞᱮᱠᱟ᱾ ᱳ, ᱦᱤᱡᱩᱜ ᱵᱤᱱ, ᱦᱤᱡᱩᱜ ᱵᱤᱱ᱾ ᱳ᱾ ᱯᱩᱨᱟᱹ ᱥᱤᱫᱷᱟᱹ ᱜᱮᱭᱟ ᱱᱚᱣᱟ ᱫᱚ᱾ ᱟᱨ ᱱᱩᱠᱤᱱ ᱫᱚ ᱵᱟᱹᱵᱩ ᱨᱟᱜᱮᱜᱼᱟᱭ ᱱᱤᱛᱚᱜ, ᱯᱩᱨᱟᱹ ᱡᱟᱹᱯᱤᱫ ᱥᱟᱱᱟᱭᱮ ᱠᱟᱱᱟ ᱯᱟᱞᱮ᱾ ᱦᱳᱭ᱾ ᱚᱱᱟ ᱠᱷᱟᱹᱛᱤᱨ, ᱦᱳᱭ, ᱛᱚ ᱱᱩᱭ ᱫᱚ ᱪᱟᱞᱟᱜ ᱟᱹᱠᱤᱱ ᱱᱤᱛᱚᱜ ᱫᱚ, ᱡᱚᱛᱚ ᱚᱲᱟᱜ ᱜᱮᱠᱚ ᱪᱟᱞᱟᱜᱼᱟ ᱱᱟᱦᱟᱜ᱾ ᱟᱨ ᱟᱞᱮ ᱫᱚ ᱵᱤᱴᱤ ᱛᱟᱹᱠᱤᱱ ᱫᱚ ᱵᱟᱹᱠᱤᱱ ᱞᱟᱲᱟᱜ ᱠᱟᱱ ᱜᱮᱭᱟ᱾ ᱩᱱᱠᱤᱱ ᱫᱚᱠᱤᱱ ᱪᱮᱫ ᱠᱮᱜᱼᱟ ᱪᱮ ᱮᱱᱮᱡ ᱡᱚᱝ ᱠᱚ, ᱛᱚ ᱩᱱᱠᱤᱱ ᱵᱟᱭ ᱪᱟᱞᱟᱜ ᱥᱟᱱᱟᱭᱮᱫ ᱠᱤᱱᱟ᱾ ᱟᱨ ᱵᱟᱹᱵᱩ ᱫᱚ ᱱᱤᱛᱚᱝ ᱱᱚᱣᱟ ᱨᱮ ᱮᱱᱮᱡ ᱡᱚᱝ ᱵᱟᱭ ᱪᱮᱫ ᱟᱠᱟᱫᱼᱟ, ᱛᱚ ᱩᱱᱤ ᱫᱚ ᱱᱟᱦᱟᱜ ᱦᱟᱯᱮ ᱟᱨ ᱠᱟᱹᱴᱤᱡ ᱛᱟᱺᱜᱤ ᱢᱮ ᱱᱟᱦᱟᱜ, ᱟᱢ ᱦᱚᱸ ᱱᱟᱦᱟᱜ ᱡᱟᱹᱨᱤᱢᱮ ᱜᱮᱭᱟ ᱱᱟᱦᱟᱜ᱾ ᱛᱚ ᱱᱩᱠᱩ ᱫᱚ ᱱᱟᱦᱟᱜ ᱪᱟᱞᱟᱜ ᱠᱟᱱᱟ ᱠᱚ ᱱᱤᱛᱚᱝ, ᱟᱨ ᱟᱞᱮ ᱦᱚᱸ ᱱᱟᱦᱟᱜ ᱪᱟᱞᱟᱜ ᱟᱞᱮ ᱛᱟᱭᱚᱢ ᱛᱟᱭᱚᱢ ᱛᱮ, ᱱᱩᱠᱩ ᱛᱟᱭᱚᱢ ᱛᱟᱭᱚᱢ ᱛᱮᱜᱮ ᱱᱟᱦᱟᱜ᱾ ᱦᱳᱭ ᱛᱚᱵᱮ ᱱᱩᱭ ᱫᱚ ᱱᱟᱦᱟᱜ ᱡᱚᱛᱚ ᱠᱚ ᱵᱟᱭ ᱜᱮ᱾ ᱦᱳᱭ᱾ ᱦᱚᱸ ᱛᱟᱦᱚᱞᱮ᱾ ᱦᱳᱭ ᱛᱚᱵᱮ ᱢᱟ, ᱵᱟᱭ ᱵᱟᱭ᱾ ᱵᱟᱭ᱾ ᱪᱚᱞᱚ ᱵᱟᱭ᱾ ᱟᱨ ᱢᱤᱫ ᱫᱷᱟᱣ ᱵᱚᱱ ᱧᱟᱯᱟᱢᱟ᱾ ᱟᱨ ᱢᱤᱫ ᱫᱚᱦᱲᱟ᱾ ᱯᱮ ᱦᱚᱲ ᱛᱮ ᱟᱨᱦᱚᱸ᱾ ᱯᱮ ᱦᱚᱲ ᱛᱮ᱾ ᱥᱚᱥᱢᱤᱛᱟ, ᱢᱤᱥ ᱭᱩ᱾ ᱢᱤᱥ ᱭᱩ, ᱥᱚᱥᱢᱤᱛᱟ᱾ ᱦᱳᱭ᱾ ᱟᱨ ᱟᱢ ᱦᱚᱸᱧ ᱯᱷᱳᱱ ᱟᱢ ᱠᱟᱱᱟ, ᱵᱟᱢ ᱨᱟᱠᱟᱵᱮᱜᱼᱟ, ᱨᱟᱠᱟᱵ ᱢᱟ ᱵᱟᱪᱮ᱾ ᱛᱚ ᱱᱮᱠᱥᱴ ᱴᱟᱭᱤᱢ ᱱᱟᱦᱟᱜ ᱵᱚᱱ ᱧᱟᱯᱟᱢᱟ᱾ Call back. Next time ᱵᱚᱱ ᱧᱟᱯᱟᱢᱟ ᱱᱟᱦᱟᱜ, ᱟᱞᱚᱢ ᱟᱹᱲᱤᱥᱚᱜᱼᱟ, ᱦᱮᱸ ᱪᱮ? ᱦᱳᱭ, ᱵᱟᱭ ᱵᱟᱭ᱾ ᱱᱩᱠᱤᱱ ᱵᱟᱹᱠᱤᱱ ᱵᱷᱟᱜᱟᱜ ᱠᱟᱱᱟ᱾ ᱮ ᱴᱩᱭᱤᱝᱠᱤᱞ, ᱟᱵᱚ ᱵᱚᱱ ᱪᱟᱞᱟᱜᱼᱟ ᱚᱲᱟᱜ, ᱦᱮᱸ? ᱪᱚᱞᱚ, ᱵᱟᱭ ᱵᱟᱭ ᱵᱟᱹᱵᱩ᱾ ᱵᱟᱭ ᱵᱟᱭ, ᱴᱟᱴᱟ᱾ ᱢᱟ, ᱴᱟᱴᱟ ᱜᱚᱫ ᱢᱮ᱾ ᱯᱷᱳᱱ ᱨᱮᱢᱟ ᱟᱹᱰᱤ ᱴᱟᱴᱟ ᱜᱚᱫᱟᱭ, ᱦᱮᱸ ᱪᱮ? ᱦᱳ, ᱪᱚᱞᱚ, ᱵᱟᱭ᱾ ᱦᱳ, ᱵᱟᱭ᱾ ᱱᱚᱛᱮ ᱨᱮ ᱱᱩᱭ ᱟᱭᱤᱥᱠᱨᱤᱢ ᱠᱤᱨᱤᱧ ᱠᱟᱛᱮ ᱟᱹᱜᱩ ᱠᱮᱜᱼᱟᱭ ᱴᱩᱭᱤᱝᱠᱤᱞ, ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ ᱠᱩᱞᱯᱷᱤ᱾ Thank you. ᱠᱩᱞᱯᱷᱤ᱾ ᱟᱨ ᱱᱚᱛᱮ ᱨᱮ ᱧᱮᱞ ᱫᱟᱲᱮᱭᱟᱜ ᱠᱟᱱᱟ ᱯᱮ, ᱱᱤᱛᱚᱜ ᱫᱚ ᱮᱱᱮᱡ ᱡᱚᱝ ᱵᱟᱲᱟ ᱠᱮᱜᱼᱟᱭ, ᱯᱩᱨᱟᱹ ᱮᱱᱡᱚᱭ ᱠᱮᱜᱼᱟᱭ ᱛᱮᱦᱮᱧ ᱴᱩᱭᱤᱝᱠᱤᱞ ᱯᱟᱨᱠ ᱨᱮ᱾ ᱟᱨ ᱱᱚᱛᱮ ᱨᱮ ᱯᱮ ᱧᱮᱞ ᱫᱟᱲᱮᱭᱟᱜ ᱠᱟᱱᱟ, ᱱᱩᱭ ᱫᱚ ᱢᱳᱵᱟᱭᱤᱞ ᱠᱚᱭᱚᱜ ᱠᱟᱛᱮ ᱟᱡ ᱯᱟᱯᱟᱭ ᱟᱡᱚᱣᱟᱭ ᱠᱟᱱᱟ ᱟᱭᱤᱥᱠᱨᱤᱢ᱾ ᱟᱡ ᱛᱮᱫᱚ ᱵᱟᱭ ᱡᱚᱢ ᱫᱟᱲᱮᱭᱟᱜ ᱠᱟᱱᱟ, ᱪᱮᱫᱟᱜ ᱥᱮ ᱚᱱᱟ ᱦᱟᱱᱛᱮ ᱱᱟᱛᱮ ᱧᱩᱨᱮᱫ ᱜᱮᱭᱟᱭ, ᱛᱚ ᱚᱱᱟ ᱠᱷᱟᱹᱛᱤᱨ ᱟᱡ ᱯᱟᱯᱟ ᱟᱡᱚᱣᱟᱭ ᱠᱟᱱᱟᱭ᱾ ᱟᱨ ᱱᱚᱜᱼᱚᱭ ᱱᱚᱝᱠᱟ ᱧᱮᱞ ᱫᱟᱲᱮᱭᱟᱜ ᱠᱟᱱᱟ ᱯᱮ ᱧᱤᱫᱟᱹ ᱨᱮᱱᱟᱜ ᱵᱷᱤᱭᱩ ᱫᱚ᱾ ᱱᱚᱜᱼᱚᱭ ᱱᱚᱝᱠᱟ ᱢᱮᱱᱟᱜᱼᱟ, ᱞᱟᱭᱤᱴᱥ ᱠᱚ ᱞᱟᱜᱟᱣ ᱠᱟᱜᱼᱟ ᱠᱚ ᱜᱚᱴᱟ ᱯᱟᱲᱟ᱾ ᱱᱚᱜᱼᱚᱭ ᱱᱚᱝᱠᱟ ᱱᱤᱛᱚᱝ ᱦᱚᱨᱚ ᱠᱚ ᱚᱰᱚᱠ ᱟᱠᱟᱱᱟ, ᱧᱮᱞ ᱫᱟᱲᱮᱭᱟᱠᱚ ᱠᱟᱱᱟ ᱯᱮ᱾ ᱪᱤᱞᱤ ᱠᱟᱱᱟ ᱠᱚ? ᱢᱟᱜᱩᱨ ᱢᱟᱪᱚ? ᱯᱩᱸᱰ ᱠᱚ ᱢᱟᱹᱜᱽᱨᱤ ᱦᱟᱹᱠᱩ, ᱧᱮᱞ ᱫᱟᱲᱮᱭᱟᱠᱚ ᱠᱟᱱᱟ ᱯᱮ ᱢᱟ᱾ ᱟᱨ ᱦᱚᱨᱚ ᱵᱟᱨᱭᱟ ᱠᱤᱱ ᱪᱟᱯᱮ ᱟᱠᱟᱱᱟ ᱪᱮᱛᱟᱱ ᱨᱮ᱾ ᱱᱚᱜᱼᱚᱭ ᱛᱟᱨᱟ ᱱᱟᱭᱤᱴ ᱨᱮᱱᱟᱜ ᱵᱷᱤᱭᱩ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱧᱮᱞᱚᱜ ᱠᱟᱱᱟ᱾ ᱱᱚᱜᱼᱚᱭ ᱱᱚᱝᱠᱟ᱾ ᱟᱨ ᱱᱤᱛᱚᱜᱟᱜ ᱵᱷᱤᱭᱩ ᱧᱮᱞ ᱯᱮ, ᱱᱚᱜᱼᱚᱭ ᱱᱚᱝᱠᱟ ᱞᱟᱭᱤᱴᱥ, ᱱᱤᱛᱚᱜ ᱫᱚ ᱨᱮᱰ ᱞᱟᱭᱤᱴ ᱞᱟᱜᱟᱣ ᱠᱟᱱᱟ, ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱱᱚᱝᱠᱟ᱾ ᱛᱚ ᱪᱚᱞᱚ ᱦᱟᱱᱛᱮ ᱢᱟᱲᱟᱝ ᱥᱮᱫ ᱟᱨᱦᱚᱸ ᱵᱚᱱ ᱪᱟᱞᱟᱣ ᱤᱫᱤᱜᱼᱟ, ᱚᱱᱛᱮᱱᱟᱜ ᱵᱷᱤᱭᱩ ᱪᱮᱫ ᱞᱮᱠᱟ ᱢᱮᱱᱟᱜᱼᱟ᱾ ᱮᱱᱟᱝ ᱢᱤᱫᱴᱟᱝ ᱡᱟᱭᱜᱟ ᱵᱟᱞᱮ ᱪᱟᱞᱟᱣ ᱯᱩᱨᱟᱹᱣ ᱠᱟᱱᱟ, ᱛᱚ ᱚᱱᱟ ᱡᱟᱭᱜᱟ ᱱᱟᱜ ᱤᱧ ᱫᱮᱠᱷᱟᱣ ᱟᱯᱮ ᱠᱟᱱᱟ, ᱚᱱᱟ ᱡᱟᱭᱜᱟ ᱫᱚ ᱚᱠᱟ ᱡᱟᱭᱜᱟ ᱠᱟᱱᱟ᱾ ᱪᱚᱞᱚ᱾ ᱩᱱᱤ ᱫᱚ ᱦᱟᱢᱟᱞ ᱠᱟᱱᱟᱭ ᱥᱮ, ᱦᱟᱹᱱᱤ ᱱᱟᱹᱭ ᱴᱷᱮᱱ ᱜᱚᱜ ᱠᱮᱫᱮᱭᱟ᱾ ᱦᱟᱹᱱᱤ ᱫᱚ ᱜᱚᱜ ᱠᱟᱛᱮ ᱮᱱᱟᱝ ᱱᱩᱭ ᱫᱚ ᱥᱩᱵᱤᱫᱷᱟ ᱫᱷᱟᱨᱟ ᱵᱩᱡᱷᱟᱹᱜᱼᱟ, ᱪᱮᱫᱟᱜ ᱥᱮ ᱥᱚᱠᱛᱚ ᱦᱟᱢᱟᱞ ᱠᱟᱱᱟᱭ ᱥᱮ, ᱢᱟᱨᱟᱝ ᱮᱱᱟᱭ ᱱᱤᱛᱚᱝ᱾ ᱳ, ᱱᱩᱭᱟᱜ ᱥᱴᱟᱭᱤᱞ ᱧᱮᱞ ᱯᱮ ᱨᱩᱢᱟᱞ ᱛᱮ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱱᱟᱦᱟᱜ ᱥᱠᱮᱴᱤᱝ ᱠᱳᱨᱴ ᱠᱚ ᱢᱮᱱᱟ, ᱟᱨ ᱱᱚᱰᱮ ᱫᱚ ᱥᱠᱮᱴᱤᱝ ᱠᱚᱨᱟᱣ ᱟᱠᱚ᱾ ᱟᱨ ᱚᱱᱟ ᱠᱚᱨᱮ ᱦᱚᱲ ᱠᱚᱦᱚᱸ ᱫᱩᱲᱩᱵ ᱟᱠᱟᱱ ᱜᱮᱭᱟ ᱠᱚ ᱱᱤᱛᱚᱜ ᱫᱷᱟᱹᱵᱤᱡ ᱛᱮ᱾ ᱟᱨ ᱱᱚᱛᱮ ᱧᱮᱞ ᱯᱮ, ᱱᱚᱛᱮᱱᱟᱜ ᱵᱷᱤᱭᱩ ᱪᱮᱫ ᱞᱮᱠᱟᱱᱟ᱾ ᱮᱠᱪᱩᱭᱮᱞᱤ ᱧᱤᱫᱟᱹ ᱜᱮᱭᱟ ᱟᱨ ᱴᱩᱭᱤᱝᱠᱤᱞ ᱱᱚᱰᱮ ᱢᱮᱱᱟᱭᱟ᱾ ᱱᱚᱰᱮ ᱫᱚ ᱯᱩᱨᱟᱹ ᱧᱩᱛ ᱜᱮᱭᱟ, ᱱᱚᱰᱮ ᱫᱚ ᱤᱱᱟᱹᱜ ᱜᱮᱵᱚᱱ ᱛᱟᱦᱮᱱᱟ᱾ ᱱᱚᱛᱮ ᱫᱚ ᱧᱤᱫᱟᱹ ᱧᱤᱫᱟᱹ ᱜᱮᱭᱟ ᱜᱚᱴᱟ ᱜᱮ᱾ ᱯᱩᱨᱟᱹ ᱣᱟᱥᱨᱩᱢ ᱦᱚᱸ ᱢᱮᱱᱟᱜ ᱜᱮᱭᱟ, ᱴᱚᱭᱞᱮᱴ ᱧᱮᱞ ᱫᱟᱲᱮᱭᱟᱜ ᱠᱟᱱᱟ ᱯᱮ᱾ ᱱᱚᱰᱮ ᱞᱮᱰᱤᱡᱽ ᱟᱨ ᱡᱮᱱᱴᱥ ᱠᱚᱣᱟᱜ ᱢᱮᱱᱟᱜ ᱜᱮᱭᱟ᱾ ᱟᱨ ᱱᱚᱰᱮ ᱧᱮᱞ ᱯᱮ, ᱱᱚᱜᱼᱚᱭ ᱱᱚᱝᱠᱟ ᱵᱷᱤᱭᱩ ᱢᱮᱱᱟᱜᱼᱟ ᱱᱚᱰᱮᱱᱟᱜ᱾ ᱱᱚᱛᱮᱱᱟᱜ ᱫᱚ ᱱᱚᱜᱼᱚᱭ ᱱᱚᱝᱠᱟ ᱵᱷᱤᱭᱩ ᱧᱮᱞ ᱫᱟᱲᱮᱭᱟᱜ ᱠᱟᱱᱟ ᱯᱮ᱾ ᱟᱨ ᱱᱤᱛᱚᱜ ᱫᱷᱟᱹᱵᱤᱡ ᱛᱮ ᱦᱚᱲ ᱦᱚᱸ ᱢᱮᱱᱟᱜ ᱠᱚᱜᱮᱭᱟ, 7:30 ᱦᱩᱭᱮᱱ ᱜᱮᱭᱟ᱾ ᱟᱨ ᱟᱞᱮ ᱦᱚᱸ ᱱᱟᱜ ᱪᱟᱞᱟᱜ ᱠᱟᱱᱟᱞᱮ ᱱᱤᱛᱚᱜ ᱫᱚ ᱵᱟᱹᱭ ᱵᱟᱹᱭ ᱛᱮ᱾ ᱯᱩᱨᱟᱹ ᱵᱟᱭᱤᱠ ᱠᱚ ᱫᱚᱦᱚ ᱯᱮᱨᱮᱡ ᱟᱠᱟᱫ ᱠᱚᱣᱟ᱾ ᱟᱞᱮᱭᱟᱜ ᱫᱚ ᱦᱟᱱᱛᱮ ᱨᱮ ᱛᱟᱞᱮ ᱜᱟᱹᱰᱤ ᱢᱮᱱᱟᱜᱼᱟ ᱱᱟᱦᱟᱜ᱾ ᱟᱨ ᱱᱚᱛᱮ ᱧᱮᱞ ᱯᱮ, ᱡᱟᱝᱠ ᱯᱷᱨᱩᱴᱥ ᱠᱤᱨᱤᱧ ᱞᱮ ᱦᱮᱡ ᱟᱠᱟᱱᱟ ᱱᱚᱰᱮ᱾ ᱠᱟᱹᱴᱤᱡ ᱟᱯᱮᱞ ᱠᱚ, ᱵᱟᱱᱟᱱᱟ ᱠᱚ, ᱜᱨᱮᱯᱥ ᱠᱚ ᱠᱤᱨᱤᱧ ᱡᱚᱝ ᱦᱩᱭᱩᱜ ᱞᱟᱹᱜᱤᱫ ᱱᱟᱦᱟᱜ᱾ ᱟᱨ ᱧᱮᱞ ᱫᱟᱲᱮᱭᱟᱜ ᱠᱟᱱᱟ ᱯᱮ, ᱯᱞᱮᱴ ᱨᱮ ᱯᱷᱨᱩᱴᱥ ᱢᱮᱱᱟᱜᱼᱟ ᱱᱚᱰᱮ᱾ 220 ᱴᱟᱠᱟ᱾ ᱟᱨ ᱚᱨᱮᱧᱡᱽ ᱪᱮᱫ ᱞᱮᱠᱟ? ᱯᱟᱭᱱᱟᱯᱚᱞ ᱟᱥᱮ ᱠᱤ? ᱯᱟᱭᱱᱟᱯᱚᱞ᱾ ᱟᱯᱮᱞ ᱵᱟᱪᱷᱟᱣᱮᱫᱼᱟᱭ᱾ ᱢᱟᱨᱟᱝ ᱩᱞ ᱱᱚᱰᱮ ᱧᱮᱞ ᱫᱟᱲᱮᱭᱟᱜ ᱠᱟᱱᱟ ᱯᱮ, ᱛᱤᱱᱟᱹᱜ ᱢᱟᱨᱟᱝ ᱢᱟᱨᱟᱝ ᱜᱮᱭᱟ᱾ 1 ᱠᱤᱞᱳ ᱫᱤᱭᱚ᱾ ᱯᱩᱨᱤ ᱱᱚᱛᱮ ᱨᱮ ᱢᱮᱱᱟᱜᱼᱟ, ᱤᱫᱤ ᱦᱩᱭᱩᱜᱼᱟ ᱱᱚᱣᱟ᱾ ᱛᱮᱦᱮᱧᱟᱜ ᱵᱞᱚᱜ ᱫᱚ ᱱᱚᱰᱮ ᱜᱮᱞᱤᱧ ᱢᱩᱪᱟᱹᱫᱮᱜᱼᱟ᱾ ᱱᱤᱛᱚᱜ ᱫᱚ ᱚᱲᱟᱜ ᱜᱮ ᱥᱮᱱᱚᱜ ᱞᱟᱹᱜᱤᱫ ᱦᱟᱸᱜ ᱞᱮ᱾ ᱛᱚ ᱚᱠᱚᱭ ᱠᱚ ᱟᱹᱞᱤᱧᱟᱜ ᱪᱮᱱᱮᱞ ᱨᱮ ᱱᱟᱣᱟ ᱜᱮᱭᱟ ᱯᱮ, ᱛᱚ ᱥᱟᱵᱥᱠᱨᱟᱭᱤᱵ ᱯᱮ ᱛᱟᱹᱞᱤᱧ ᱟᱹᱞᱤᱧᱟᱜ ᱪᱮᱱᱮᱞ ᱟᱨ ᱞᱟᱭᱤᱠ ᱯᱮ, ᱥᱮᱭᱟᱨ ᱯᱮ ᱛᱟᱹᱞᱤᱧ᱾ ᱟᱹᱞᱤᱧ ᱥᱟᱯᱳᱨᱴ ᱞᱟᱹᱜᱤᱫ ᱛᱮ ᱡᱚᱛᱚ ᱠᱚᱜᱮ thank U, ᱟᱹᱰᱤ ᱟᱹᱰᱤ ᱥᱟᱨᱦᱟᱣ᱾ ᱟᱨᱦᱚᱸ ᱱᱚᱝᱠᱟ ᱜᱮ ᱥᱟᱯᱳᱨᱴ ᱞᱤᱧ ᱯᱮ ᱢᱟᱲᱟᱝ ᱥᱮᱫ᱾ ᱛᱚ ᱛᱮᱦᱮᱧ ᱞᱟᱹᱜᱤᱫ ᱫᱚ ᱡᱚᱛᱚ ᱠᱚᱜᱮ ᱵᱟᱭ, ᱜᱩᱰ ᱱᱟᱭᱤᱴ, ᱡᱚᱦᱟᱨ ᱟᱨ ᱥᱟᱹᱜᱩᱱ ᱧᱤᱫᱟᱹ᱾